ᱡᱚᱦᱟᱨ ᱜᱮ ᱥᱟᱱᱟᱢ ᱠᱚ ᱜᱚ ᱵᱟᱵᱟ ᱵᱚᱭᱦᱟ ᱢᱤᱥᱨᱟ, ᱤᱧ ᱛᱚᱨᱚᱯ ᱠᱷᱚᱱ ᱫᱚ ᱡᱚᱦᱟᱨ᱾ ᱛᱮᱦᱮᱧ ᱫᱚ ᱟᱨᱦᱚᱸ ᱥᱟᱢᱟᱡᱤᱠ ᱠᱟᱛᱷᱟ ᱜᱤᱧ ᱟᱹᱜᱩ ᱠᱟᱫᱟ ᱟᱵᱚ ᱛᱟᱞᱟᱨᱮ᱾ ᱡᱚ ᱥᱟᱢᱟᱡᱤᱠ ᱠᱟᱛᱷᱟ ᱵᱟᱪᱷᱟᱣ ᱠᱟᱛᱮ ᱤᱧ ᱟᱹᱜᱩ ᱠᱟᱫᱟ, ᱚᱱᱟ ᱠᱟᱛᱷᱟᱧ ᱥᱚᱫᱚᱨ ᱞᱟᱹᱜᱤᱫ᱾ ᱫᱮᱞᱟ ᱛᱚᱵᱮ, ᱢᱤᱫᱴᱮᱱ ᱤᱭᱩᱴᱩᱵᱽ ᱨᱮ ᱢᱤᱫᱴᱮᱱ ᱥᱮᱨᱮᱧ ᱢᱮᱱᱟᱜᱼᱟ, ᱟᱹᱰᱤ ᱢᱚᱡᱽ ᱥᱮᱨᱮᱧ, ᱡᱚ ᱟᱵᱚ ᱦᱚᱲᱮ ᱥᱟᱢᱡᱷᱟᱣᱮᱫ ᱵᱚᱱᱟ᱾ ᱚᱱᱟ ᱥᱮᱨᱮᱧ ᱮ ᱥᱟᱢᱡᱷᱟᱣᱮᱫ ᱵᱚᱱᱟ, ᱞᱮᱠᱤᱱ ᱟᱵᱚ ᱟᱸᱡᱚᱢ ᱫᱟᱵᱚᱱ ᱚᱱᱟ ᱥᱮᱨᱮᱧ, ᱵᱟᱵᱚᱱ ᱵᱩᱡᱷᱟᱹᱣ ᱫᱟ, ᱥᱮ ᱚᱱᱟ ᱥᱮᱨᱮᱧ ᱪᱮᱫ ᱮ ᱢᱮᱱᱫᱟ, ᱥᱮ ᱪᱮᱫ ᱞᱮᱠᱟᱛᱮ ᱥᱟᱢᱡᱷᱟᱣᱮᱫ ᱵᱚᱱᱟ᱾ ᱥᱮ ᱟᱨ ᱠᱚ ᱠᱟᱥᱴ ᱨᱮᱦᱚᱸ ᱢᱟᱱᱮ ᱢᱟᱱᱮ ᱥᱮᱨᱮᱧ ᱢᱮᱱᱟᱜᱼᱟ, ᱢᱟᱱᱮ ᱢᱟᱱᱮ ᱠᱟᱛᱷᱟ ᱢᱮᱱᱟᱜᱼᱟ, ᱤᱭᱩᱴᱩᱵᱽ ᱠᱚᱨᱮ, ᱯᱷᱮᱥᱵᱩᱠ ᱠᱚᱨᱮ, ᱞᱮᱠᱤᱱ ᱡᱚᱛᱚ ᱵᱚᱱ ᱧᱮᱞ ᱫᱟ ᱢᱟᱱᱮ ᱢᱟᱱᱮ ᱠᱟᱛᱷᱟ, ᱞᱮᱠᱤᱱ ᱚᱱᱟ ᱵᱟᱵᱚᱱ ᱵᱩᱡᱷᱟᱹᱣ ᱫᱟ᱾ ᱟᱨ ᱚᱱᱟ ᱵᱚᱱ ᱠᱷᱟᱹᱞᱤ ᱢᱮᱱ ᱠᱟᱫᱟ, ᱦᱮᱸ, ᱴᱷᱤᱠ ᱜᱮᱭᱟ, ᱞᱮᱠᱤᱱ ᱟᱵᱚ ᱪᱮᱫ ᱵᱚᱱ ᱪᱮᱠᱟᱭᱫᱟ? ᱵᱚᱫᱚᱞ ᱞᱟᱹᱜᱤᱫ ᱵᱚᱱ ᱢᱮᱱ ᱫᱟ᱾ ᱡᱚᱛᱚ ᱦᱚᱲ ᱴᱷᱮᱱ, ᱠᱚᱲᱟ ᱴᱷᱮᱱ ᱢᱳᱵᱟᱭᱤᱞ ᱦᱮᱱᱟᱜᱼᱟ, ᱤᱱᱴᱟᱨᱱᱮᱴ ᱪᱟᱞᱟᱜ ᱠᱟᱱᱟ, ᱞᱮᱠᱤᱱ ᱚᱱᱟᱨᱮ ᱩᱱᱟᱹᱜ ᱢᱟᱱᱮ ᱢᱟᱱᱮ ᱠᱟᱛᱷᱟ ᱢᱮᱱᱟᱜᱼᱟ, ᱡᱚ ᱟᱵᱚ ᱵᱩᱡᱷᱟᱹᱣ ᱵᱚᱱ ᱧᱟᱢ ᱫᱟ, ᱟᱸᱡᱚᱢ ᱫᱟᱵᱚᱱ, ᱞᱮᱠᱤᱱ ᱵᱩᱡᱷᱟᱹᱣ ᱵᱚᱱ ᱧᱟᱢ ᱫᱟ, ᱭᱟᱱᱤ ᱠᱤ ᱟᱵᱚ ᱵᱚᱫᱚᱞᱚᱜ ᱜᱮ ᱵᱟᱵᱚᱱ ᱢᱮᱱ ᱫᱟ, ᱵᱚᱫᱚᱞᱚᱜ ᱜᱮ᱾ ᱚᱱᱟ ᱤᱭᱟᱹᱛᱮ ᱟᱵᱚ ᱵᱟᱵᱚᱱ ᱥᱮᱭᱟᱨ ᱵᱟᱲᱟᱭᱮᱫᱟ ᱥᱮ ᱪᱤᱠᱟᱹᱭᱮᱫᱟ᱾ ᱥᱮ ᱤᱧᱟᱹᱜ ᱵᱷᱤᱰᱤᱭᱳ ᱦᱚᱸ, ᱤᱧᱟᱹᱜ ᱵᱷᱤᱰᱤᱭᱳ ᱠᱩᱪ ᱦᱚᱲ ᱯᱮ ᱧᱮᱞ ᱫᱟ, 50-60ᱴᱤ, ᱟᱨ ᱠᱷᱟᱹᱞᱤ ᱯᱮ ᱧᱮᱞ ᱠᱟᱜ, ᱢᱤᱫ ᱵᱟᱨ ᱦᱚᱲ ᱠᱚ ᱥᱚᱢᱟᱡᱽᱫᱟᱨ ᱦᱮᱱᱟᱜ ᱠᱚ ᱠᱷᱟᱡ ᱫᱚᱠᱚ ᱞᱟᱭᱤᱠ ᱠᱟᱜ ᱠᱟᱱᱟ ᱟᱨ ᱠᱚ ᱥᱮᱭᱟᱨ ᱫᱟ, ᱟᱨ ᱢᱤᱫ ᱵᱟᱨ ᱦᱚᱲ ᱫᱚᱠᱚ ᱧᱮᱞ ᱫᱟ, ᱠᱷᱟᱹᱞᱤ ᱧᱮᱞ ᱦᱟᱯᱮ ᱠᱟᱱᱟ, ᱵᱟᱠᱚ ᱥᱮᱭᱟᱨ ᱫᱟ᱾ ᱚᱱᱟᱛᱮ ᱟᱜᱮ ᱵᱟᱝ ᱵᱟᱲᱦᱟᱜ ᱠᱟᱱᱟ᱾ ᱟᱨ ᱱᱤᱭᱟᱹ ᱠᱟᱛᱷᱟ ᱠᱟᱱ ᱜᱮᱭᱟ, ᱟᱵᱚ ᱦᱚᱲ ᱫᱚ ᱵᱚᱞᱮ ᱡᱟᱦᱟᱸ ᱫᱚ ᱵᱩᱡᱷᱟᱹᱣ ᱵᱟᱹᱱᱩᱜᱼᱟ᱾ ᱫᱮᱞᱟ ᱢᱤᱫᱴᱮᱱ ᱚᱱᱟ ᱥᱮᱨᱮᱧ ᱟᱸᱡᱚᱢ ᱟᱵᱚᱱ ᱟᱨ ᱠᱟᱛᱷᱟ ᱵᱚᱱ ᱦᱟᱱᱛᱮ ᱵᱚᱱ ᱵᱟᱲᱦᱟᱣᱟ᱾ ᱪᱮᱫ ᱠᱟᱱ ᱥᱮᱨᱮᱧ? ᱮ ᱵᱚᱭᱦᱟ, ᱢᱤᱫᱴᱮᱡ ᱠᱟᱛᱷᱟ ᱟᱸᱡᱚᱢ ᱛᱟᱵᱚᱱ ᱯᱮ, ᱱᱤᱭᱟᱹ ᱫᱚ ᱡᱚᱛᱚ ᱦᱚᱲᱟᱜ ᱥᱚᱢᱚᱥᱭᱟ ᱠᱟᱱᱟ᱾ ᱵᱟᱹᱦᱩ ᱵᱤᱴᱤ ᱫᱚ ᱵᱟᱝ ᱜᱮ ᱮᱜᱮᱨ ᱢᱮᱭᱟ, ᱥᱮ ᱟᱢ ᱵᱟᱹᱦᱩ ᱫᱚ ᱵᱟᱭ ᱮᱜᱮᱨ ᱢᱮᱭᱟ᱾ ᱡᱟᱦᱟᱱᱟᱜ ᱟᱢ ᱜᱟᱞᱟᱛ ᱮᱢ ᱠᱟᱹᱢᱤᱭᱮᱫᱟ, ᱛᱚᱵᱮ ᱮᱜᱮᱨᱮᱫ ᱢᱮᱭᱟ᱾ ᱥᱮ ᱩᱱᱤ ᱫᱚ ᱩᱱᱟᱹᱜ ᱯᱟᱜᱽᱞᱤ ᱫᱚ ᱵᱟᱝ ᱠᱟᱱᱟᱭ, ᱟᱢ ᱚᱲᱟᱜ ᱨᱮ ᱦᱮᱡ ᱟᱠᱟᱱ ᱠᱷᱟᱱ ᱫᱚ ᱟᱹᱣᱲᱤ ᱜᱮ ᱮᱜᱮᱨ ᱢᱮᱭᱟ ᱚᱞᱚᱝ ᱯᱷᱚᱞᱚᱝ᱾ ᱦᱮᱸ, ᱵᱚᱞᱮ ᱰᱟᱺᱜᱩᱣᱟᱹ ᱨᱮᱜᱮ ᱟᱜᱟᱨ ᱰᱟᱺᱜᱩᱣᱟᱹ ᱠᱷᱚᱡ ᱜᱮ ᱵᱟᱹᱲᱤᱡ ᱥᱳᱪ ᱦᱮᱱᱟᱜ ᱛᱟᱭ ᱠᱷᱟᱡ ᱫᱚ ᱮᱜᱮᱨ ᱢᱮ ᱜᱮᱭᱟ᱾ ᱟᱨ ᱵᱟᱯᱞᱟ ᱠᱟᱛᱮ ᱟᱹᱜᱩ ᱠᱟᱫᱮ ᱠᱷᱟᱡ, ᱩᱱᱤ ᱫᱚ ᱚᱱᱠᱟ ᱵᱟᱹᱲᱤᱡ ᱵᱟᱹᱲᱤᱡ ᱛᱮᱨᱜᱮᱧ ᱛᱮᱨᱜᱮᱧ ᱫᱚ ᱵᱟᱭ ᱮᱜᱮᱨ ᱢᱮᱭᱟ᱾ ᱪᱮᱫᱟᱜ ᱟᱢᱟᱜ ᱪᱟᱞ ᱪᱚᱞᱚᱱ ᱜᱮ ᱠᱷᱟᱡ ᱚᱱᱠᱟᱱ ᱠᱷᱟᱡ ᱫᱚ ᱮᱜᱮᱨ ᱢᱮ ᱜᱮᱭᱟ᱾ ᱪᱮᱫ ᱞᱮᱠᱟ ᱟᱢ ᱟᱹᱜᱩ ᱠᱟᱫᱮᱭᱟ, ᱟᱢ ᱵᱟᱹᱦᱩ ᱮᱱᱛᱮ ᱚᱲᱟᱜ ᱛᱮᱢ ᱟᱹᱜᱩ ᱠᱟᱫᱮᱭᱟ, ᱟᱢ ᱚᱲᱟᱜ ᱛᱮ ᱵᱟᱹᱦᱩ ᱮᱱᱛᱮ ᱢᱚᱡᱽ ᱛᱮ ᱵᱟᱯᱞᱟ ᱠᱟᱛᱮ ᱦᱚᱸ ᱥᱮ ᱚᱨ ᱠᱟᱛᱮ ᱦᱚᱸᱢ ᱟᱹᱜᱩ ᱠᱟᱫᱮᱭᱟ, ᱞᱮᱠᱤᱱ ᱟᱢ ᱳᱭ ᱚᱞᱚᱝ ᱯᱷᱚᱞᱚᱝ ᱮᱢ ᱫᱟᱬᱟ ᱠᱟᱱᱟ, ᱦᱟᱱᱟ ᱟᱛᱳ ᱱᱤᱭᱟᱹ ᱟᱛᱳ, ᱥᱮ ᱵᱟᱝ? ᱛᱚᱵᱮ ᱟᱢ ᱪᱮᱫ ᱮᱢ ᱪᱤᱠᱟᱹᱭᱮᱫᱟ? ᱟᱢᱨᱮᱱ ᱟᱭᱳ ᱦᱚᱲ ᱜᱮ ᱟᱢ ᱛᱮᱜᱮᱢ ᱵᱟᱹᱲᱤᱡ ᱫᱮᱭᱟ᱾ ᱚᱠᱟ ᱫᱚ ᱡᱮ ᱰᱟᱺᱜᱩᱣᱟᱹ ᱠᱷᱚᱡ ᱜᱮ ᱟᱢ ᱜᱟᱛᱮᱭᱮᱱᱟᱢ ᱠᱷᱟᱡ ᱠᱩᱲᱤ ᱴᱷᱮᱡ, ᱛᱚ ᱪᱮᱫ ᱮᱢ ᱪᱮᱠᱟᱭᱮᱫᱟ? ᱛᱚ ᱩᱱᱤ ᱴᱷᱮᱱ ᱯᱷᱳᱱ ᱛᱮᱢ ᱜᱟᱞᱢᱟᱨᱟᱣ ᱮᱫᱟ, ᱜᱟᱯᱟᱞ ᱢᱟᱨᱟᱣ ᱠᱟᱱᱟᱢ, ᱥᱮ ᱟᱢ ᱵᱟᱹᱦᱩ ᱩᱱᱟᱹᱜ ᱴᱟᱭᱤᱢ ᱵᱟᱢ ᱮᱢᱟᱭ ᱠᱟᱱᱟ᱾ ᱥᱮ ᱚᱞᱚᱝ ᱯᱷᱚᱞᱚᱝ ᱡᱮ ᱟᱹᱣᱲᱤ ᱜᱮ ᱫᱟᱬᱟ ᱵᱟᱲᱟᱭ, ᱪᱮᱫ ᱞᱮᱠᱟ ᱦᱩᱭᱩᱜ ᱠᱟᱱᱟ, ᱯᱷᱩᱴᱵᱚᱞ ᱮᱱᱮᱡ, ᱯᱷᱩᱴᱵᱚᱞ ᱮᱱᱮᱡ ᱟᱹᱣᱲᱤ ᱜᱮᱢ ᱫᱟᱬᱟ ᱦᱟᱱᱟ ᱟᱹᱛᱩ ᱱᱤᱭᱟᱹ ᱟᱹᱛᱩᱢ ᱫᱟᱬᱟᱱ ᱵᱟᱲᱟᱭ, ᱫᱟᱬᱟ ᱠᱟᱱᱟ᱾ ᱟᱫᱚ ᱚᱱᱟ ᱵᱟᱭ ᱮᱜᱮᱨ ᱢᱮᱭᱟ, ᱟᱞᱚ ᱛᱮᱨᱜᱮᱧ ᱛᱮᱨᱜᱮᱧ ᱫᱚ᱾ ᱵᱟᱹᱦᱩ ᱵᱤᱴᱤ ᱫᱚ ᱛᱤᱥ ᱦᱚᱸ ᱵᱟᱭ ᱮᱜᱮᱨ ᱢᱮᱭᱟ, ᱵᱚᱞᱮ ᱟᱢ ᱟᱜᱚᱨ ᱢᱚᱡᱽ ᱮᱢ ᱠᱟᱹᱢᱤ ᱠᱷᱟᱡ, ᱛᱚ ᱛᱤᱥ ᱦᱚᱸ ᱵᱟᱭ ᱮᱜᱮᱨ ᱢᱮᱭᱟ, ᱩᱱᱤ ᱵᱟᱹᱲᱦᱤᱭᱟᱹ ᱜᱮ ᱢᱮᱛᱟᱢᱟ ᱥᱮ ᱥᱟᱨᱦᱟᱣ ᱢᱮᱭᱟ᱾ ᱞᱮᱠᱤᱱ ᱩᱱᱤ ᱠᱷᱚᱡ ᱟᱢ ᱮᱴᱟᱜ ᱥᱮᱫ ᱮᱢ ᱪᱟᱞᱟᱜ ᱠᱷᱟᱡ ᱫᱚ ᱮᱜᱮᱨ ᱢᱮ ᱜᱮᱭᱟ᱾ ᱱᱤᱭᱟᱹ ᱦᱚᱸ ᱠᱟᱛᱷᱟ ᱵᱩᱡᱷᱟᱹᱣ ᱚᱱᱟ ᱪᱟᱦᱤᱭᱮ᱾ ᱞᱮᱠᱤᱱ ᱴᱷᱤᱠ ᱜᱮᱭᱟ, ᱟᱵᱚ ᱱᱤᱭᱟᱹ ᱵᱟᱵᱚᱱ ᱵᱩᱡᱷᱟᱹᱣ ᱮᱫᱟ ᱵᱚᱞᱮ ᱪᱮᱫ ᱠᱟᱱᱟ ᱵᱟᱝ ᱠᱟᱱᱟ, ᱟᱹᱣᱲᱤ ᱜᱮ᱾ ᱟᱨ ᱟᱜᱮ ᱵᱚᱱ ᱟᱸᱡᱚᱢ ᱠᱟᱜ ᱞᱮᱜᱮ᱾ ᱪᱮᱫ ᱞᱮᱠᱟ ᱥᱮᱨᱮᱧ ᱠᱟᱱᱟ ᱵᱚᱭᱦᱟ? ᱫᱩᱞᱟᱹᱲ ᱜᱮ ᱫᱷᱚᱱ ᱫᱚ, ᱦᱟᱭ ᱨᱮ ᱪᱟᱸᱫᱚ᱾ ᱟᱯᱮ ᱠᱚᱣᱟᱜ ᱥᱮᱨᱮᱧ ᱟᱸᱡᱚᱢ ᱛᱮ ᱫᱤᱢᱟᱜᱽ ᱵᱟᱹᱲᱤᱡᱚᱜ ᱠᱟᱱᱟ᱾ ᱟᱜᱟᱨ ᱫᱩᱞᱟᱹᱲ ᱜᱮ ᱫᱷᱚᱱ ᱛᱟᱦᱮᱱ ᱠᱷᱟᱡ, ᱛᱚ ᱦᱚᱲ ᱪᱮᱫᱟᱜ ᱠᱚ ᱪᱟᱞᱟᱜ ᱠᱟᱱᱟ ᱫᱤᱞᱞᱤ ᱯᱟᱧᱡᱟᱵᱽ? ᱠᱟᱹᱴᱤᱡ ᱫᱩᱞᱟᱹᱲ ᱠᱚ ᱫᱩᱞᱟᱹᱲ ᱠᱚᱜᱼᱟ, ᱫᱩᱞᱟᱹᱲ ᱫᱩᱞᱟᱹᱲ ᱛᱮ ᱟᱹᱭᱩᱵ ᱵᱮᱲᱟ, ᱟᱹᱭᱩᱵ ᱵᱮᱲᱟ ᱦᱮᱡ ᱠᱟᱛᱮ ᱠᱚ ᱢᱤᱫ ᱴᱷᱮᱡ ᱡᱟᱣ ᱠᱚ ᱫᱩᱲᱩᱵ ᱠᱚᱜᱼᱟ, ᱡᱚᱢ ᱜᱮᱭᱟ ᱠᱚ, ᱞᱟᱡ ᱵᱤ ᱠᱚᱜᱼᱟ᱾ ᱫᱷᱚᱱᱮᱢ ᱢᱮᱛᱟᱜ ᱠᱟᱱ ᱮᱱᱛᱮ, ᱫᱷᱚᱱ ᱠᱟᱱ ᱜᱮ ᱛᱷᱚᱨ᱾ ᱛᱚ ᱫᱤᱦᱟᱲᱤ ᱫᱩᱦᱟᱲᱤ ᱵᱟᱠᱚ ᱪᱟᱞᱟᱣ ᱠᱚᱜᱼᱟ, ᱦᱟᱹᱱᱤ ᱱᱩᱭᱟᱜ ᱠᱟᱹᱢᱤ ᱵᱟᱠᱚ ᱠᱟᱹᱢᱤ ᱠᱮᱭᱟ᱾ ᱪᱮᱫ ᱫᱷᱚᱱ ᱢᱟ ᱚᱲᱟᱜ ᱨᱮ ᱢᱮᱱᱟᱜᱼᱟ, ᱫᱩᱞᱟᱹᱲ ᱜᱮ ᱫᱷᱚᱱ ᱢᱟ᱾ ᱱᱤᱭᱟᱹ ᱫᱚ ᱜᱟᱞᱟᱛ ᱥᱳᱪ ᱠᱟᱱ ᱛᱟᱯᱮᱭᱟ ᱟᱯᱮᱭᱟᱜ᱾ ᱫᱩᱞᱟᱹᱲ ᱫᱚ ᱫᱷᱚᱱ ᱵᱟᱝ ᱠᱟᱱᱟ, ᱢᱤᱫᱴᱮᱱ ᱴᱮᱢᱯᱳᱨᱟᱨᱤ ᱠᱟᱱᱟ, ᱱᱤᱛ ᱢᱮᱱᱟᱜ ᱫᱷᱤᱱᱟᱹᱱ ᱵᱟᱹᱱᱩᱜ᱾ ᱞᱮᱠᱤᱱ ᱚᱱᱟᱜᱮ ᱟᱯᱮ ᱫᱷᱚᱱ ᱯᱮ ᱢᱮᱛᱟᱣᱟᱜ ᱠᱟᱱᱟ᱾ ᱪᱮᱫ ᱞᱮᱠᱟᱱ ᱜᱟᱭᱚᱠ ᱞᱮᱠᱷᱚᱠ ᱦᱮᱱᱟᱜ ᱛᱟᱵᱚᱱᱟ, ᱦᱮᱱᱟᱜ ᱯᱮᱭᱟ ᱥᱚᱢᱟᱡᱽ ᱨᱮ ᱭᱟᱨ? ᱚᱠᱟ ᱯᱮ ᱤᱫᱤᱭᱮᱫ ᱠᱚᱣᱟ ᱥᱚᱢᱟᱡᱽ ᱨᱮᱱ ᱦᱚᱲ? ᱦᱤᱡᱩᱜ ᱠᱟᱱ ᱵᱷᱤᱰᱤᱭᱳ ᱛᱤᱥᱨᱟ ᱱᱚᱢᱵᱚᱨ ᱨᱮ, ᱱᱤᱭᱟᱹ ᱯᱟᱦᱞᱟ, ᱫᱚᱥᱨᱟ, ᱛᱤᱥᱨᱟ ᱱᱚᱢᱵᱚᱨ ᱨᱮ ᱫᱚ ᱱᱤᱭᱟᱹᱧ ᱢᱮᱱᱟ, ᱵᱚᱞᱮ ᱜᱟᱭᱚᱠ ᱪᱤᱞᱤ ᱠᱟᱱᱟ ᱠᱚ ᱟᱨ ᱪᱤᱞᱤ ᱠᱚ ᱢᱮᱛᱟᱣ ᱠᱚᱣᱟ, ᱛᱤᱥᱨᱟ ᱱᱚᱢᱵᱚᱨ ᱨᱮ ᱵᱷᱤᱰᱤᱭᱳ ᱯᱮ ᱧᱟᱢᱟ ᱱᱤᱭᱟᱹ᱾ ᱟᱨ ᱱᱤᱭᱟᱹ ᱠᱚ ᱵᱟᱫ, ᱱᱤᱭᱟᱹ ᱠᱚ ᱵᱷᱤᱰᱤᱭᱳ ᱵᱟᱫ ᱢᱤᱫᱴᱮᱱ ᱫᱩᱞᱟᱹᱲ ᱵᱟᱨᱮ ᱛᱮᱧ ᱞᱟᱹᱭ ᱟᱯᱮᱭᱟ᱾ ᱫᱩᱞᱟᱹᱲ ᱪᱮᱫ ᱠᱟᱱᱟ ᱟᱨ ᱪᱮᱫ ᱞᱮᱠᱟᱱᱟᱜ ᱠᱚ ᱢᱮᱛᱟᱜᱼᱟ ᱫᱩᱞᱟᱹᱲ? ᱢᱟ ᱛᱚᱵᱮ ᱡᱟᱫᱟ ᱥᱮᱭᱟᱨ ᱯᱮ ᱟᱨ ᱡᱟᱫᱟ ᱠᱚᱢᱮᱱᱴ ᱯᱮ, ᱵᱚᱞᱮ ᱪᱮᱫ ᱞᱮᱠᱟᱱ ᱠᱟᱛᱷᱟᱧ ᱨᱚᱲ ᱮᱫᱟ, ᱪᱮᱫ ᱞᱮᱠᱟ ᱠᱟᱛᱷᱟ ᱵᱟᱝ, ᱤᱧ ᱦᱚᱸ ᱵᱩᱡᱷᱟᱹᱣ ᱦᱚᱪᱚᱭᱤᱧ ᱯᱮ᱾ ᱟᱨ ᱱᱟᱯᱟᱭ ᱛᱮ ᱱᱟᱯᱟᱭ ᱠᱟᱛᱷᱟᱧ ᱟᱹᱜᱩᱭᱟ ᱟᱯᱮ ᱠᱚ ᱛᱟᱞᱟᱨᱮ, ᱟᱯᱮᱭᱟᱜ ᱵᱩᱡᱷᱟᱹᱣ ᱨᱮ ᱱᱟᱥᱮᱭᱟᱜ ᱫᱤᱢᱟᱜᱽ ᱛᱮᱡᱽ ᱫᱚᱦᱚᱭ ᱛᱟᱵᱚᱱ ᱯᱮ᱾ ᱟᱨ ᱯᱮᱭᱟ ᱱᱤᱭᱟᱹ ᱵᱷᱤᱰᱤᱭᱳ, ᱱᱤᱭᱟᱹ ᱯᱮᱦᱞᱟ ᱵᱷᱤᱰᱤᱭᱳ ᱠᱟᱱᱟ, ᱫᱚᱥᱨᱟ ᱛᱤᱥᱨᱟ ᱨᱮ ᱜᱟᱭᱚᱠ ᱞᱮᱠᱷᱚᱠᱟᱜ ᱠᱟᱛᱷᱟᱧ ᱟᱹᱜᱩᱭᱟ, ᱪᱤᱞᱤ ᱠᱟᱱᱟ ᱠᱚ᱾ ᱢᱟ ᱛᱚᱵᱮ ᱡᱚᱦᱟᱨ ᱜᱮ᱾